ᱪᱮᱫ ᱦᱚᱸ ᱵᱚᱞᱮ ᱠᱚᱱᱴᱷᱤᱛ ᱵᱳᱫᱷ ᱠᱚᱨᱪᱤ ᱱᱟ ᱡᱮ ᱤᱧ ᱯᱟᱨᱜᱟᱱᱟ ᱦᱤᱥᱟᱹᱵ ᱛᱮ ᱫᱟᱭᱤᱛᱛᱚ ᱦᱟᱛᱟᱣ ᱯᱚᱨᱮ ᱟᱹᱰᱤᱜᱟᱱ ᱦᱚᱲᱟᱜ ᱥᱮ ᱟᱹᱰᱤᱜᱟᱱ ᱫᱤᱥᱩᱣᱟᱹ ᱠᱚᱣᱟᱜ, ᱟᱹᱰᱤᱜᱟᱱ ᱯᱟᱨᱜᱟᱱᱟ ᱠᱚᱣᱟᱜ ᱢᱚᱱᱮ ᱨᱮᱫᱚ ᱠᱟᱹᱴᱤᱡ ᱱᱟᱥᱮᱱᱟᱜ ᱦᱤᱫᱤᱡ ᱫᱚ ᱛᱟᱦᱮᱸ ᱠᱟᱱ ᱛᱟᱠᱚᱣᱟ᱾ ᱟᱨ ᱚᱱᱟ ᱨᱮᱱᱟᱜ ᱤᱯᱷᱮᱠᱴ ᱫᱚ ᱦᱩᱭ ᱞᱮᱱ ᱛᱟᱦᱮᱸ ᱠᱟᱱᱟ ᱡᱚᱠᱷᱚᱱ ᱜᱮ ᱤᱧ ᱢᱮᱫᱽᱱᱤᱯᱩᱨ, ᱟᱱᱰᱤᱵᱟᱭᱰᱮᱰ ᱢᱮᱫᱽᱱᱤᱯᱩᱨ ᱡᱮᱞᱟ ᱢᱤᱴᱤᱝ ᱦᱚᱦᱚ ᱛᱟᱦᱮᱸ ᱠᱟᱱᱟ, ᱢᱟᱛᱨᱚ ᱜᱩᱴᱤ ᱠᱚᱭᱮᱠ ᱦᱚᱲ ᱠᱚ ᱦᱤᱡᱩᱜ ᱛᱟᱦᱮᱸ ᱠᱟᱱᱟ᱾ ᱟᱫᱚ ᱩᱱᱨᱮ ᱢᱮᱱ ᱦᱩᱭ ᱞᱮᱱ ᱛᱟᱦᱮᱸ ᱠᱟᱱᱟ ᱡᱮ ᱟᱯᱮ ᱠᱚ ᱟᱹᱲᱤᱥ ᱠᱚ ᱡᱩᱫᱤ ᱛᱟᱦᱮᱱ ᱛᱟᱯᱮᱭᱟ, ᱟᱹᱦᱤᱥ ᱠᱚ ᱡᱩᱫᱤ ᱛᱟᱦᱮᱱ ᱛᱟᱯᱮᱭᱟ, ᱮᱡ ᱮ ᱯᱟᱨᱜᱟᱱᱟ ᱦᱤᱥᱟᱹᱵ ᱛᱮ ᱤᱧ ᱡᱩᱫᱤ ᱵᱟᱯᱮ ᱠᱩᱥᱤᱭᱟᱹᱧ ᱠᱷᱟᱱ ᱦᱤᱡᱩᱜ ᱯᱮ, ᱦᱮᱡ ᱠᱟᱛᱮ ᱵᱚᱱ ᱜᱟᱞᱢᱟᱨᱟᱣᱟ᱾ ᱢᱮᱱᱠᱷᱟᱱ ᱫᱚ ᱚᱱᱠᱟ ᱫᱚ ᱚᱠᱚᱭ ᱦᱚᱸ ᱵᱟᱝ ᱠᱚ ᱥᱮᱴᱮᱨ ᱟᱠᱟᱱᱟ᱾ ᱚᱱᱟ ᱨᱮᱱᱟᱜ ᱯᱨᱚᱢᱟᱱ ᱫᱚ ᱢᱮᱱᱟᱜ ᱟᱠᱟᱫ, ᱚᱱᱟ ᱮᱴᱮᱱᱰᱮᱱᱥ ᱥᱤᱴ ᱵᱚᱱ ᱧᱮᱞ ᱞᱮᱠᱷᱟᱱ ᱜᱮᱵᱚᱱ ᱵᱩᱡᱷᱟᱹᱣᱟ ᱤᱧ ᱛᱤᱱᱟᱹᱜ ᱛᱟᱹᱨᱤᱠᱷ ᱥᱮᱱ ᱠᱟᱛᱮ ᱤᱧ᱾ ᱟᱫᱚ ᱱᱚᱝᱠᱟ ᱜᱮ ᱡᱚᱠᱷᱚᱱ ᱟᱵᱚᱱᱟᱜ ᱛᱮᱦᱮᱧᱟᱜ ᱯᱟᱨᱜᱟᱱᱟ ᱢᱚᱦᱚᱞ ᱨᱮᱱᱟᱜ ᱫᱟᱭᱤᱛᱛᱚ ᱫᱚ ᱥᱩᱫᱷᱩ ᱡᱟᱱᱟᱢ ᱠᱷᱚᱱᱟᱜ ᱜᱩᱡᱩᱜ ᱫᱷᱟᱹᱵᱤᱡ ᱫᱚ ᱵᱟᱝ ᱠᱟᱱᱟ, ᱥᱟᱝᱵᱤᱫᱷᱟᱱᱤᱠ ᱨᱟᱭᱤᱴᱥ ᱤᱫᱤ ᱠᱟᱛᱮ ᱛᱮᱦᱮᱧ ᱫᱚᱵᱚᱱ ᱞᱟᱹᱲᱦᱟᱹᱭ ᱠᱟᱱᱟ᱾ ᱱᱚᱣᱟ ᱫᱚ ᱯᱨᱟᱭ ᱡᱷᱚᱛᱚ ᱜᱮᱵᱚᱱ ᱵᱟᱲᱟᱭᱟ᱾ ᱛᱚ ᱱᱚᱝᱠᱟ ᱜᱮ ᱟᱵᱚ ᱥᱚᱵᱚᱝ ᱢᱩᱞᱩᱠ ᱯᱟᱨᱜᱟᱱᱟ ᱵᱟᱵᱟ ᱡᱚᱠᱷᱚᱱᱮ ᱡᱮᱞ ᱮᱱᱟ, ᱩᱱ ᱫᱚ ᱵᱚᱦᱚᱜ ᱨᱮ ᱪᱚᱲᱠᱟ ᱧᱩᱨ ᱟᱹᱫᱤᱧ ᱞᱮᱠᱟᱧ ᱟᱹᱭᱠᱟᱹᱣ ᱞᱮᱫ ᱛᱟᱦᱮᱸ ᱠᱟᱱᱟ᱾ ᱚᱱᱟ ᱤᱫᱤ ᱠᱟᱛᱮ ᱢᱤᱴᱤᱝ ᱦᱚᱸ ᱦᱚᱦᱚ ᱦᱩᱭ ᱞᱮᱱᱟ, ᱜᱩᱜᱩᱞ ᱢᱤᱴ ᱦᱚᱸ ᱦᱩᱭ ᱞᱮᱱ ᱛᱟᱦᱮᱸ ᱠᱟᱱᱟ, ᱮᱵᱚᱝ ᱩᱱᱤ ᱨᱟᱲᱟ ᱫᱩᱜ ᱞᱟᱹᱜᱤᱫ ᱡᱟᱦᱟᱸ ᱡᱟᱦᱟᱸ ᱯᱞᱮᱱ ᱠᱚ ᱦᱩᱭ ᱞᱮᱱ ᱛᱟᱦᱮᱸ ᱠᱟᱱᱟ, ᱢᱮᱠᱥᱤᱢᱟᱢ ᱡᱮᱞᱟ ᱯᱟᱨᱜᱟᱱᱟ ᱵᱟᱵᱟ ᱠᱚ ᱥᱮᱴᱮᱨ ᱠᱟᱛᱮ ᱜᱮ ᱱᱚᱰᱮ ᱫᱚ ᱜᱚᱴᱟ ᱦᱩᱭ ᱞᱮᱱ ᱛᱟᱦᱮᱸ ᱠᱟᱱᱟ ᱡᱮ ᱟᱵᱚ ᱫᱚ ᱤᱱᱟᱹ ᱵᱟᱨᱥᱤᱧ ᱯᱚᱨᱮ ᱜᱮᱵᱚᱱ ᱦᱮᱡ ᱠᱟᱱᱟ᱾ ᱰᱮᱴ ᱫᱚ ᱴᱷᱤᱠ ᱵᱟᱹᱧ ᱩᱭᱦᱟᱹᱨ ᱫᱟᱲᱮᱭᱟᱜ ᱠᱟᱱᱟ, ᱡᱟᱭᱦᱳᱠ, ᱠᱷᱟᱛᱟ ᱨᱮ ᱚᱞ ᱢᱮᱱᱟᱜ ᱟᱠᱟᱫ᱾ ᱟᱵᱚ ᱫᱚ ᱢᱮᱫᱽᱱᱤᱯᱩᱨ ᱡᱮᱞᱟ ᱨᱮ ᱯᱩᱨᱟᱹ ᱵᱚᱱ ᱦᱚᱲ ᱵᱚᱱ ᱡᱟᱸᱜᱮᱭᱟ᱾ ᱟᱨ ᱤᱱ ᱦᱤᱞᱳᱜ ᱜᱮ ᱟᱹᱭᱩᱵ ᱵᱮᱲᱟ ᱡᱚᱠᱷᱚᱱᱮ ᱮᱱᱛᱮ ᱠᱚ ᱮᱨᱮᱥᱴ ᱠᱮᱫᱮᱭᱟ, ᱚᱱᱟ ᱫᱚ ᱤᱧ ᱫᱚ ᱠᱷᱚᱵᱚᱨᱤᱧ ᱧᱟᱢᱮᱜᱼᱟ ᱯᱨᱟᱭ 11ᱴᱟ ᱠᱚ ᱥᱮᱫ᱾ ᱟᱫᱚ ᱤᱧ ᱫᱚ ᱚᱯᱷᱤᱥ ᱨᱤᱧ ᱠᱟᱹᱢᱤ ᱠᱟᱱ ᱛᱟᱦᱮᱸ ᱠᱟᱱᱟ᱾ ᱚᱯᱷᱤᱥ ᱨᱮ ᱠᱟᱹᱢᱤ ᱛᱩᱞᱩᱡ ᱜᱮ ᱟᱫᱚᱧ ᱢᱮᱱᱫᱟ, ᱛᱟᱦᱚᱞᱮ ᱠᱷᱟᱱ ᱛᱤᱱᱟᱹᱜ ᱠᱷᱟᱱᱤ ᱥᱟᱹᱨᱤᱭᱟᱱᱟ, ᱠᱟᱹᱴᱤᱡ ᱤᱧ ᱡᱟᱪᱟᱭ ᱞᱮᱜᱮ᱾ ᱟᱫᱚ ᱥᱚᱸᱜᱮ ᱥᱚᱸᱜᱮ ᱮᱥᱯᱤᱧ ᱨᱤᱝ ᱟᱫᱮ ᱛᱟᱦᱮᱸ ᱠᱟᱱᱟ᱾ ᱮᱥᱯᱤ ᱟᱫᱚ ᱢᱤᱛᱟᱹᱧ ᱠᱟᱱᱟ, "ᱛᱟᱦᱚᱞᱮ ᱟᱢ ᱠᱤ ᱱᱤᱛᱚᱜ ᱮᱢ ᱦᱮᱡ ᱫᱟᱲᱮᱭᱟᱜᱼᱟ?" ᱢᱮᱛᱟᱹᱧ, "ᱦᱳᱭ, ᱦᱤᱡᱩᱜ᱾" ᱟᱫᱚ ᱪᱟᱞᱟᱣ ᱮᱱᱟᱹᱧ᱾ ᱪᱟᱞᱟᱣ ᱯᱚᱨᱮ ᱮᱥᱯᱤ ᱤᱱᱟᱹᱜᱮ ᱤᱧᱟᱹᱜ ᱞᱟᱭᱤᱯᱷ ᱨᱮ ᱯᱨᱚᱛᱷᱚᱢ ᱢᱤᱫ ᱦᱚᱲ ᱜᱮ, ᱢᱟᱱᱮ ᱤᱧ ᱮᱠᱞᱟ ᱜᱤᱧ ᱪᱟᱞᱟᱣ ᱟᱠᱟᱱᱟ᱾ ᱚᱱᱟ ᱞᱟᱦᱟ ᱫᱚ ᱮᱥᱯᱤ ᱥᱟᱞᱟᱜ ᱡᱟᱦᱟᱸ ᱛᱤᱱᱟᱹᱜ ᱧᱟᱯᱟᱢ ᱦᱩᱭ ᱟᱠᱟᱱᱟ, ᱤᱧ ᱫᱚ ᱮᱠᱞᱟ ᱫᱚ ᱛᱤᱥ ᱦᱚᱸ ᱵᱟᱹᱧ ᱪᱟᱞᱟᱣᱟ᱾ ᱟᱫᱚ ᱤᱧ ᱦᱤᱞᱳᱜ ᱤᱧ ᱪᱟᱞᱟᱣᱮᱱᱟ, ᱪᱟᱞᱟᱣ ᱠᱟᱛᱮ ᱟᱫᱚᱧ ᱢᱮᱛᱟᱫᱮ ᱠᱟᱱᱟ, "ᱱᱚᱝᱠᱟ ᱱᱚᱝᱠᱟ ᱵᱮᱯᱟᱨ᱾" ᱟᱫᱚ ᱩᱱᱤ ᱢᱟ ᱟᱡ ᱛᱮᱫ ᱛᱮᱜᱮ ᱥᱟᱵ ᱦᱚᱪᱚ ᱟᱠᱟᱱᱟ ᱥᱮ ᱪᱮᱛᱟ᱾ ᱟᱫᱚ ᱞᱟᱹᱭᱫᱟ, "ᱥᱟᱨ, ᱮᱱᱟᱝ ᱞᱟᱝ ᱜᱟᱞᱢᱟᱨᱟᱣ ᱠᱮᱫ ᱥᱮᱛᱟᱜ ᱠᱷᱚᱱᱟᱜ, ᱤᱧ ᱫᱚ ᱟᱢᱟᱜ ᱥᱟᱞᱟᱜ ᱱᱩᱱᱟᱹᱜ ᱤᱧᱟᱹᱜ ᱵᱷᱟᱹᱜᱤ ᱥᱟᱹᱜᱟᱹᱭ ᱛᱤᱧ, ᱮᱱᱨᱮᱦᱚᱸ ᱪᱮᱫᱟᱜ ᱤᱧ ᱵᱟᱢ ᱞᱟᱹᱭ ᱟᱹᱫᱤᱧᱟ? ᱤᱧ ᱢᱟᱛᱚ ᱵᱟᱹᱧ ᱵᱟᱲᱟᱭᱟ᱾" ᱟᱪᱪᱷᱟ, ᱴᱷᱤᱠ ᱜᱮᱭᱟ, ᱟᱢ ᱥᱟᱞᱟᱜ ᱫᱷᱤᱱᱟᱹᱝ 8ᱴᱟ, 7ᱴᱟ ᱠᱚᱥᱮᱱ ᱦᱟᱸᱜ ᱞᱤᱧ ᱧᱟᱯᱟᱢᱟ᱾ ᱱᱤᱛᱚᱜ ᱫᱚ ᱤᱧ ᱫᱚ ᱮᱠᱞᱟ ᱜᱮ ᱢᱮᱱᱟᱜ ᱟᱠᱟᱫᱤᱧᱟ, ᱱᱤᱛᱚᱜ ᱫᱚ ᱵᱟᱹᱧ ᱜᱟᱞᱢᱟᱨᱟᱣ ᱠᱟᱱᱟ᱾ ᱤᱧ ᱨᱮᱱ ᱯᱟᱨᱜᱟᱱᱟ ᱵᱟᱵᱟ ᱠᱚ ᱫᱚᱦᱚ ᱠᱚᱣᱟ, ᱱᱩᱠᱩ ᱥᱟᱞᱟᱜ ᱜᱟᱞᱢᱟᱨᱟᱣ ᱠᱟᱛᱮ ᱛᱚᱵᱮ ᱟᱢ ᱥᱟᱞᱟᱜ ᱤᱧ ᱜᱟᱞᱢᱟᱨᱟᱣᱟ᱾ Then and there, ᱟᱫᱚ ᱥᱟᱱᱟᱢ ᱯᱟᱨᱜᱟᱱᱟ ᱠᱚ, ᱡᱮᱞᱟ ᱨᱮᱱ, ᱛᱚᱞᱞᱟᱴ ᱨᱮᱱ ᱡᱚᱛᱚ ᱜᱤᱧ ᱦᱚᱦᱚᱣᱟᱫ ᱠᱚ ᱛᱟᱦᱮᱸ ᱠᱟᱱᱟ᱾ ᱟᱫᱚ ᱦᱮᱡ ᱠᱟᱛᱮ ᱱᱚᱰᱮ ᱜᱮᱞᱮ ᱜᱟᱞᱢᱟᱨᱟᱣ ᱠᱟᱛᱮ ᱦᱮᱡ ᱠᱟᱱᱟ᱾ ᱜᱟᱞᱢᱟᱨᱟᱣ ᱠᱟᱛᱮ ᱡᱟᱦᱟᱸ ᱫᱚ ᱥᱤᱫᱽᱫᱷᱟᱱᱛᱚ ᱦᱩᱭ ᱞᱮᱱ ᱛᱟᱦᱮᱸ ᱠᱟᱱᱟ ᱡᱮ ᱜᱟᱯᱟ ᱫᱚ ᱟᱵᱚ ᱡᱟᱸᱜᱮ ᱵᱚᱱ ᱠᱚᱨᱟᱣᱟ᱾ ᱛᱚ ᱚᱱᱟ ᱱᱚᱰᱮ ᱜᱮ ᱯᱨᱟᱭ 8ᱴᱟ, 9ᱴᱟ, 9:30 ᱫᱷᱟᱹᱨᱤᱡ ᱞᱮ ᱜᱟᱞᱢᱟᱨᱟᱣ ᱠᱟᱱᱟ᱾ ᱩᱱ ᱫᱚ ᱯᱚᱱᱚᱛ ᱯᱟᱨᱟᱱᱤᱠ ᱵᱟᱵᱟ ᱛᱟᱦᱮᱸ ᱠᱟᱱ ᱜᱮᱭᱟ᱾ ᱟᱫᱚᱧ ᱢᱮᱛᱟᱭ ᱠᱟᱱᱟ, "ᱯᱚᱱᱚᱛ ᱯᱟᱨᱟᱱᱤᱠ ᱵᱟᱵᱟ, ᱪᱮᱫ ᱤᱧ ᱪᱤᱠᱟᱹᱭᱟ ᱱᱚᱝᱠᱟᱱᱟᱜ ᱯᱚᱨᱤᱥᱛᱷᱤᱛᱤ ᱨᱮ?" ᱟᱫᱚ ᱞᱟᱹᱭᱫᱟ, "ᱵᱟᱝᱟ, ᱰᱮᱴ ᱡᱮᱦᱮᱛᱩ ᱦᱩᱭ ᱠᱟᱱᱟ, ᱟᱵᱚ ᱫᱚ ᱡᱟᱸᱜᱮ ᱫᱚᱵᱚᱱ ᱠᱚᱨᱟᱣ ᱜᱮᱭᱟ, ᱵᱟᱭ ᱦᱩᱠ ᱮᱱᱰ ᱠᱨᱩᱠ, ᱡᱟᱦᱟᱸ ᱞᱮᱠᱟ ᱨᱮᱜᱮ᱾" ᱠᱟᱨᱚᱱ ᱛᱮᱦᱮᱧ ᱟᱵᱚ ᱯᱟᱨᱜᱟᱱᱟ ᱢᱤᱫ ᱦᱚᱲ ᱡᱮᱦᱮᱞᱮ ᱪᱟᱞᱟᱣ ᱟᱠᱟᱱᱟ, ᱱᱚᱣᱟ ᱫᱚ ᱟᱹᱰᱤ ᱞᱟᱡᱟᱣ ᱛᱮᱱᱟᱜ ᱠᱟᱛᱷᱟ ᱠᱟᱱᱟ᱾ ᱟᱫᱚᱧ ᱢᱮᱱᱟ, "ᱦᱮᱸ, ᱴᱷᱤᱠ ᱠᱟᱛᱷᱟ ᱠᱟᱱ ᱜᱮᱭᱟ, ᱱᱚᱣᱟ ᱦᱚᱸ ᱫᱚᱨᱠᱟᱨ ᱠᱟᱱ ᱜᱮᱭᱟ᱾" ᱟᱫᱚ ᱡᱟᱦᱟᱸ ᱨᱮ ᱜᱷᱚᱴᱚᱱᱟ ᱜᱷᱚᱴᱟᱣ ᱞᱮᱱ ᱛᱟᱦᱮᱸᱫ ᱫᱚ, ᱚᱱᱟ ᱫᱚ ᱦᱩᱭᱩᱜ ᱠᱟᱱᱟ ᱠᱷᱚᱲᱜᱚᱯᱩᱨ ᱛᱚᱞᱞᱟᱴ ᱟᱱᱰᱟᱨ ᱨᱮ᱾ ᱟᱫᱚ ᱛᱚᱞᱞᱟᱴ ᱯᱟᱨᱜᱟᱱᱟ ᱵᱟᱵᱟ ᱦᱚᱸᱭ ᱱᱮᱦᱚᱨ ᱟᱫᱮ ᱛᱟᱦᱮᱸ ᱠᱟᱱᱟ, "ᱟᱢ ᱦᱤᱡᱩᱜ ᱢᱮ ᱵᱟᱲᱮ, ᱟᱢᱨᱮᱱ ᱥᱟᱯᱟᱵ ᱛᱤ ᱠᱚ ᱟᱛᱮ᱾" ᱩᱱᱤ ᱫᱚ ᱦᱮᱡ ᱫᱚ ᱦᱮᱡ ᱞᱮᱱ ᱜᱮᱭᱟ, ᱮᱱᱦᱚᱸ ᱛᱮᱦᱮᱧ ᱫᱚ ᱮᱥᱯᱤ ᱥᱟᱞᱟᱜ ᱜᱟᱞᱢᱟᱨᱟᱣ ᱦᱩᱭᱩᱜᱼᱟ᱾ ᱟᱫᱚ ᱜᱟᱞᱢᱟᱨᱟᱣ ᱞᱟᱦᱟᱨᱮ ᱟᱵᱚ ᱱᱚᱰᱮ ᱵᱚᱱ ᱜᱟᱞᱢᱟᱨᱟᱣᱟ, ᱱᱚᱣᱟ ᱠᱟᱛᱷᱟ ᱫᱚ ᱛᱟᱦᱮᱸ ᱠᱟᱱᱟ᱾ ᱟᱫᱚ ᱠᱷᱚᱲᱜᱚᱯᱩᱨ ᱛᱚᱞᱞᱟᱴ ᱯᱟᱨᱜᱟᱱᱟ ᱵᱟᱵᱟ ᱫᱚ ᱱᱚᱰᱮ ᱫᱚ ᱵᱟᱝ ᱦᱮᱡ ᱠᱟᱛᱮ ᱩᱱᱤ ᱫᱚ ᱛᱟᱦᱮᱸᱭᱮᱱᱟ ᱮᱥᱯᱤ ᱚᱯᱷᱤᱥ ᱨᱮ᱾ ᱚᱱᱟ ᱥᱟᱶᱛᱮ ᱟᱹᱞᱤᱧ ᱯᱟᱨᱜᱟᱱᱟ ᱵᱟᱵᱟ ᱦᱚᱸ ᱛᱟᱦᱮᱸ ᱠᱟᱱᱟ᱾ ᱟᱫᱚ ᱯᱚᱱᱚᱛ ᱯᱟᱨᱟᱱᱤᱠ ᱵᱟᱵᱟ ᱦᱚᱸ ᱠᱤᱱᱛᱩ ᱥᱚᱢᱵᱷᱚᱵᱚᱛᱚ ᱡᱮᱞᱟ ᱜᱚᱰᱮᱛ ᱵᱟᱵᱟᱭ ᱨᱤᱝ ᱟᱫᱮ ᱛᱟᱦᱮᱸ ᱠᱟᱱᱟ ᱡᱮ, "ᱟᱢ ᱦᱤᱡᱩᱜ ᱢᱮ ᱵᱟᱲᱮ, ᱫᱟ ᱦᱤᱡᱩᱜ ᱯᱮ, ᱱᱚᱰᱮ ᱵᱚᱱ ᱜᱟᱞᱢᱟᱨᱟᱣᱟ᱾" ᱩᱱᱤ ᱦᱚᱸ ᱵᱟᱭ ᱦᱮᱡ ᱟᱠᱟᱱᱟ᱾ ᱤᱧ ᱦᱚᱸᱧ ᱨᱤᱝ ᱟᱫᱮ ᱛᱟᱦᱮᱸ ᱠᱟᱱᱟ, ᱤᱧ ᱦᱚᱸ ᱟᱫᱚ ᱢᱮᱱᱟ, "ᱵᱟᱝᱟ, ᱪᱟᱞᱟᱜ ᱠᱟᱱᱟᱞᱮ᱾" ᱤᱱᱠᱟᱹ ᱞᱟᱹᱭ ᱠᱟᱛᱮ ᱡᱚᱠᱷᱚᱱ ᱵᱟᱠᱚ ᱦᱤᱡᱩᱜ ᱠᱟᱱ ᱛᱟᱦᱮᱸ ᱠᱟᱱᱟ, ᱟᱫᱚ ᱩᱱᱫᱚ ᱟᱞᱮ ᱞᱮ ᱪᱮᱫ ᱞᱮ ᱪᱤᱠᱟᱹᱭᱟ? ᱢᱮᱱᱟ, "ᱛᱟᱦᱞᱮ ᱚᱸᱰᱮ ᱵᱚᱱ ᱪᱟᱞᱟᱜᱼᱟ ᱥᱮ ᱵᱟᱵᱚᱱ ᱪᱟᱞᱟᱜᱼᱟ?" ᱟᱫᱚ ᱚᱨᱡᱩᱱ ᱵᱟᱹᱵᱩ ᱜᱮ ᱞᱟᱹᱭᱮᱫᱼᱟᱭ, "ᱵᱟᱝ, ᱪᱚᱞᱚ, ᱡᱮᱦᱮᱛᱩ ᱠᱟᱛᱷᱟ ᱮᱢ ᱦᱩᱭ ᱠᱟᱱᱟ, ᱪᱟᱞᱟᱣ ᱫᱚ ᱪᱟᱞᱟᱣ ᱫᱚᱨᱠᱟᱨᱚᱜ ᱠᱟᱱᱟ, ᱛᱚ ᱪᱚᱞᱚ ᱛᱟᱦᱞᱮ᱾" ᱟᱫᱚ ᱩᱱᱫᱚ ᱱᱩᱠᱩ ᱠᱚᱫᱚ ᱵᱟᱠᱚ ᱛᱟᱦᱮᱸ ᱠᱟᱱᱟ, ᱜᱷᱟᱴᱟᱞ ᱨᱮᱱ ᱠᱚ, ᱢᱚᱱᱳᱨᱚᱧᱡᱚᱱ ᱮᱢᱟᱱ ᱱᱩᱠᱩ ᱠᱚ ᱡᱟᱦᱟᱸᱭ ᱠᱚ ᱦᱮᱡ ᱞᱮᱱᱟ, ᱩᱱᱠᱩ ᱫᱚ ᱵᱟᱠᱚ ᱛᱟᱦᱮᱸ ᱠᱟᱱᱟ᱾ ᱟᱫᱚᱞᱮ ᱪᱟᱞᱟᱣ ᱮᱱᱟ᱾ ᱪᱟᱞᱟᱣ ᱠᱟᱛᱮ ᱟᱵᱚ ᱠᱷᱚᱲᱜᱚᱯᱩᱨ ᱛᱚᱞᱞᱟᱴ ᱯᱟᱨᱜᱟᱱᱟ ᱵᱟᱵᱟ ᱛᱟᱠᱚ ᱢᱮᱱᱟᱜ ᱟᱠᱟᱫ ᱠᱚᱣᱟ ᱚᱸᱰᱮ ᱣᱮᱴᱤᱝ ᱨᱩᱢ ᱨᱮ ᱫᱩᱲᱩᱵ ᱟᱠᱟᱱᱟ ᱠᱚ᱾ ᱤᱧ ᱨᱮᱱ ᱡᱮᱞᱟ ᱯᱟᱦᱴᱟ ᱠᱷᱚᱱᱟᱜ ᱫᱚ ᱡᱮᱞᱟ ᱜᱚᱰᱮᱛ ᱵᱟᱵᱟᱭ ᱛᱟᱦᱮᱸ ᱠᱟᱱᱟ, ᱥᱩᱥᱟᱹᱨᱤᱭᱟᱹ ᱚᱢᱯᱚ ᱵᱟᱹᱵᱩᱭ ᱛᱟᱦᱮᱸ ᱠᱟᱱᱟ, ᱟᱨ ᱟᱵᱚ ᱥᱚᱢᱵᱷᱚᱵᱚᱛᱚ ᱱᱚᱜᱼᱚᱭ ᱡᱮ ᱟᱵᱚ ᱛᱚᱞᱞᱟᱴ ᱯᱟᱨᱜᱟᱱᱟ ᱵᱟᱵᱟ ᱛᱟᱦᱮᱸ ᱠᱟᱱᱟ, ᱟᱨ ᱡᱚᱛᱤᱱᱫᱨᱚᱱᱟᱛᱷ ᱢᱚᱱᱮ ᱦᱩᱭᱩᱜ ᱠᱟᱱᱟ ᱛᱟᱦᱮᱸ ᱠᱟᱱᱟ᱾ ᱦᱳᱭ, ᱥᱚᱨᱚᱥᱚᱛᱤ᱾ ᱟᱨ ᱨᱟᱡᱩ ᱵᱟᱹᱵᱩ ᱛᱟᱦᱮᱸ ᱠᱟᱱᱟ᱾ ᱟᱫᱚ ᱟᱹᱰᱤ ᱜᱷᱟᱹᱲᱤᱡ ᱞᱮ ᱜᱟᱞᱢᱟᱨᱟᱣ ᱠᱮᱜᱼᱟ᱾ ᱤᱧ ᱫᱚ ᱛᱟᱞᱟᱨᱤᱧ ᱫᱩᱲᱩᱵ ᱟᱠᱟᱱᱟ, ᱞᱮᱸᱜᱟᱛᱤ ᱥᱟᱭᱤᱰ ᱨᱮᱫᱚᱭ ᱫᱩᱲᱩᱵ ᱟᱠᱟᱱᱟ ᱯᱟᱨᱜᱟᱱᱟ ᱵᱟᱵᱟ, ᱢᱟᱱᱮ ᱯᱚᱱᱚᱛ ᱯᱟᱨᱟᱱᱤᱠ ᱵᱟᱵᱟ, ᱟᱨ ᱡᱚᱡᱚᱢ ᱛᱤ ᱥᱟᱭᱤᱰ ᱨᱮ ᱫᱩᱲᱩᱵ ᱟᱠᱟᱱᱟ ᱤᱧ ᱡᱮᱞᱟ ᱜᱚᱰᱮᱛ ᱵᱟᱵᱟ᱾ ᱛᱚ ᱤᱧ ᱦᱤᱞᱳᱜ ᱮᱥᱯᱤ ᱥᱟᱞᱟᱜ ᱜᱟᱞᱢᱟᱨᱟᱣ ᱠᱟᱛᱮ ᱡᱟᱧ ᱵᱩᱡᱽ ᱠᱮᱜᱼᱟ, ᱛᱮᱦᱮᱧ ᱟᱵᱚ ᱯᱟᱨᱜᱟᱱᱟ ᱢᱚᱦᱚᱞ ᱨᱮᱵᱚᱱ ᱠᱟᱹᱢᱤ ᱠᱟᱱ ᱨᱮᱦᱚᱸ, ᱟᱵᱚᱱᱟᱜ ᱫᱟᱱᱟᱝ ᱠᱟᱛᱷᱟ, ᱡᱟᱦᱟᱸ ᱡᱟᱦᱟᱸ ᱫᱚ ᱯᱟᱨᱜᱟᱱᱟ ᱥᱮ ᱫᱤᱥᱚᱢ ᱦᱚᱲ ᱥᱩᱥᱟᱹᱨ ᱞᱟᱹᱜᱤᱫ, ᱫᱤᱥᱚᱢ ᱦᱚᱲ ᱱᱟᱯᱟᱭ ᱫᱚᱦᱚᱭ ᱞᱟᱹᱜᱤᱫ ᱟᱵᱚᱱᱟᱜ ᱡᱟᱦᱟᱸ ᱩᱫᱽᱫᱮᱥᱥᱚ, ᱡᱟᱦᱟᱸ ᱟᱵᱚᱱᱟᱜ ᱮᱢ, ᱚᱱᱟ ᱠᱚᱫᱚ ᱠᱤᱱᱛᱩ ᱮᱥᱯᱤ ᱥᱟᱦᱮᱵᱽ ᱫᱚᱭ ᱵᱟᱲᱟᱭ ᱛᱟᱦᱮᱸ ᱠᱟᱱᱟ ᱥᱮ ᱵᱟᱲᱟᱭᱟ᱾ ᱢᱟᱱᱮ ᱡᱟᱦᱟᱸᱭ ᱵᱟᱝ ᱡᱟᱦᱟᱸᱭ ᱜᱮ ᱱᱚᱣᱟ ᱠᱚ ᱠᱟᱛᱷᱟ ᱫᱚ ᱚᱸᱰᱮ ᱫᱚᱠᱚ ᱤᱫᱤᱭᱮᱫ ᱛᱟᱦᱮᱸᱫ᱾ ᱱᱚᱜᱼᱚ ᱱᱚᱝᱠᱟ ᱦᱤᱞᱳᱜ᱾ ᱟᱫᱚ ᱜᱟᱯᱟ ᱢᱟ ᱦᱟᱸᱜ ᱤᱭᱟᱹᱭᱟᱵᱚᱱ, ᱢᱟᱱᱮ ᱵᱚᱱ ᱦᱚᱲ ᱵᱚᱱ ᱡᱟᱸᱜᱮᱭᱟ᱾ ᱟᱫᱚ ᱚᱱᱟ ᱠᱷᱟᱹᱛᱤᱨ ᱛᱮ ᱩᱱᱤ ᱢᱤᱛᱟᱹᱧ ᱠᱟᱱᱟ, ᱢᱮᱱᱟ, "ᱟᱢ ᱫᱚ ᱢᱤᱫᱴᱟᱝ ᱢᱩᱪ ᱞᱮᱠᱟ ᱮᱢ ᱦᱩᱭᱩᱜ ᱛᱟᱢᱟ, ᱡᱮ ᱜᱟᱯᱟ ᱡᱩᱫᱤ ᱱᱚᱣᱟ ᱤᱫᱤ ᱠᱟᱛᱮ ᱡᱟᱦᱟᱱᱟᱜ ᱜᱚᱱᱰᱚᱜᱳᱞ ᱦᱩᱭᱩᱜᱼᱟ, you will be arrest." ᱥᱟᱵᱷᱟᱵᱤᱠ ᱠᱟᱛᱷᱟ ᱠᱟᱱ ᱜᱮᱭᱟ᱾ ᱡᱩᱫᱤ ᱤᱧ ᱨᱮᱱ ᱫᱤᱥᱩᱣᱟᱹ ᱠᱚ ᱠᱟᱹᱢᱤᱭᱟ ᱵᱮᱵᱟᱹᱲᱤᱡ, ᱦᱚᱲ ᱠᱚᱠᱚ ᱡᱟᱸᱜᱮ ᱞᱮᱠᱷᱟᱱ, ᱚᱲᱟᱜ ᱫᱩᱣᱟᱹᱨ ᱠᱚ ᱨᱟᱹᱯᱩᱫ ᱞᱮᱠᱷᱟᱱ, ᱚᱯᱷᱤᱥ ᱟᱫᱟᱞᱚᱛ ᱨᱮ ᱥᱮᱸᱜᱮᱞ ᱠᱚ ᱫᱷᱚᱨᱟᱣᱟᱜ ᱠᱷᱟᱱ ᱫᱚ ᱤᱧᱟᱹᱜ ᱜᱮ ᱫᱟᱭ ᱫᱟᱭᱤᱛᱛᱚ ᱫᱚ, ᱟᱨ ᱪᱤᱠᱟᱹ ᱨᱮᱱᱟᱜ ᱩᱯᱟᱹᱭ ᱫᱚ ᱵᱟᱹᱱᱩᱜᱼᱟ᱾ ᱟᱫᱚ ᱤᱧ ᱫᱚ ᱟᱢᱫᱟ ᱟᱢᱫᱟᱜ ᱠᱟᱱ ᱛᱟᱦᱮᱸ ᱠᱟᱱᱟ ᱡᱮ ᱵᱟᱝᱟ ᱢᱩᱪ ᱞᱮᱠᱟ ᱫᱚᱧ ᱮᱢᱟ ᱥᱮ ᱵᱟᱝᱟ᱾ ᱟᱨ ᱯᱟᱨᱟᱱᱤᱠ ᱵᱟᱵᱟ ᱫᱚ ᱢᱮᱛᱟᱹᱧ ᱠᱟᱱᱟ, ᱢᱮᱱᱟ, "ᱜᱳᱵᱤᱱᱫᱚ, ᱟᱞᱚᱢ ᱪᱤᱱᱛᱟᱹᱜᱼᱟ, ᱟᱹᱞᱤᱧ ᱢᱮᱱᱟᱜ ᱟᱠᱟᱫ ᱞᱤᱧᱟ, ᱟᱹᱞᱤᱧ ᱢᱮᱱᱟᱜ ᱟᱠᱟᱫ ᱞᱤᱧᱟ, ᱟᱞᱚᱵᱤᱱ ᱪᱤᱱᱛᱟᱹᱜᱼᱟ᱾" ᱟᱪᱪᱷᱟ, ᱴᱷᱤᱠ ᱜᱮᱭᱟ᱾ ᱮᱱ ᱨᱮᱦᱚᱸ, ᱟᱹᱞᱤᱧ, "ᱥᱟᱨ, ᱟᱞᱮ ᱠᱟᱹᱴᱤᱡ 5 ᱢᱤᱱᱤᱴ ᱥᱮ 10 ᱢᱤᱱᱤᱴ ᱨᱮ ᱥᱚᱢᱚᱭ ᱞᱮ ᱦᱟᱛᱟᱣᱮᱜᱼᱟ, ᱟᱞᱮ ᱵᱟᱦᱨᱮ ᱞᱮ ᱪᱟᱞᱟᱜᱼᱟ, ᱵᱟᱦᱨᱮ ᱪᱟᱞᱟᱣ ᱠᱟᱛᱮ ᱠᱟᱹᱴᱤᱡ ᱞᱮ ᱥᱤᱫᱽᱫᱷᱟᱱᱛᱚ ᱞᱮ ᱟᱹᱜᱩᱭᱟ᱾" ᱛᱚ ᱵᱟᱦᱨᱮ ᱞᱮ ᱪᱟᱞᱟᱣᱮᱱᱟ, ᱜᱟᱞᱢᱟᱨᱟᱣ ᱠᱮᱜᱼᱟ ᱞᱮ᱾ ᱟᱫᱚ ᱛᱮᱦᱮᱧ ᱜᱳᱵᱤᱱᱫᱚ ᱦᱮᱢᱵᱨᱚᱢ ᱯᱟᱨᱜᱟᱱᱟ ᱟᱠᱟᱱᱟᱭ, ᱛᱮᱦᱮᱧ ᱫᱤᱥᱚᱢ ᱨᱮᱱ ᱡᱚᱜᱚ ᱯᱟᱨᱜᱟᱱᱟ ᱵᱟᱵᱟ ᱦᱮᱡ ᱟᱠᱟᱱ ᱛᱟᱵᱚᱱᱟ, ᱱᱩᱭ ᱯᱟᱨᱜᱟᱱᱟ ᱚᱠᱚᱭ ᱠᱷᱟᱹᱛᱤᱨ? ᱟᱡ ᱨᱮᱱ ᱥᱟᱯᱟᱵ ᱛᱤ ᱠᱚ ᱩᱱᱠᱩ ᱡᱩᱫᱤ ᱴᱷᱤᱠ ᱢᱚᱛᱚ ᱵᱟᱠᱚ ᱞᱟᱹᱭᱟᱭᱟ, ᱫᱟᱲᱮ ᱡᱩᱫᱤ ᱵᱟᱠᱚ ᱪᱟᱞᱟᱭᱟ, ᱢᱮᱱᱠᱷᱟᱱ ᱫᱚ ᱫᱤᱥᱚᱢ ᱯᱟᱨᱜᱟᱱᱟ ᱦᱩᱭ ᱠᱟᱛᱮ ᱨᱮᱦᱚᱸ ᱩᱱᱤᱭᱟᱜ ᱫᱚ ᱠᱳᱱᱳ ᱫᱟᱲᱮ ᱵᱟᱹᱱᱩᱜ ᱚᱠᱟ ᱞᱮᱠᱟ ᱤᱧ ᱢᱚᱱᱮᱭᱟ᱾ ᱤᱱ ᱦᱤᱞᱳᱜ ᱫᱚ ᱮᱥᱯᱤ ᱥᱟᱢᱟᱝ ᱨᱮ ᱫᱩᱲᱩᱵ ᱠᱟᱛᱮ ᱟᱹᱰᱤ ᱦᱟᱭ ᱪᱚᱜ ᱟᱠᱟᱱᱟᱹᱧ, ᱢᱮᱱᱮ ᱤᱧ ᱫᱚ ᱚᱠᱚᱭ ᱤᱫᱤ ᱠᱟᱛᱮᱧ ᱠᱟᱹᱢᱤ ᱠᱟᱱ ᱛᱟᱦᱮᱸ ᱠᱟᱱᱟ᱾ ᱤᱧ ᱨᱮᱱ ᱡᱟᱦᱟᱸᱭ ᱯᱟᱨᱜᱟᱱᱟ ᱵᱟᱵᱟ ᱠᱚ ᱛᱮᱦᱮᱧ ᱠᱚ ᱵᱟᱠᱚ ᱢᱤᱛᱟᱹᱧ ᱠᱟᱱᱟ, ᱢᱮᱱᱟ, "ᱜᱳᱵᱤᱱᱫᱚ ᱵᱟᱵᱩ, ᱟᱢ ᱱᱚᱣᱟ ᱤᱭᱟᱹ ᱠᱤᱨᱤᱭᱟᱹ ᱟᱛᱟᱝ ᱢᱮ, ᱢᱩᱪᱞᱮᱠᱟ ᱮᱢ ᱢᱮ, ᱟᱞᱮ ᱢᱮᱱᱟᱜ ᱟᱠᱟᱫ ᱞᱮᱭᱟ᱾" ᱡᱟᱦᱟᱸᱭ ᱛᱮᱦᱮᱧ ᱤᱱ ᱦᱤᱞᱳᱜ ᱠᱚ ᱛᱟᱦᱮᱸ ᱠᱟᱱᱟ, ᱛᱮᱦᱮᱧ ᱡᱩᱫᱤ ᱚᱸᱰᱮ ᱠᱚ ᱱᱚᱰᱮ ᱢᱮᱱᱟᱜ ᱟᱠᱟᱫ ᱠᱚᱣᱟ, ᱱᱩᱠᱩ ᱢᱤᱫ ᱠᱟᱛᱷᱟ ᱵᱟᱠᱚ ᱞᱟᱹᱭ ᱟᱠᱟᱫᱼᱟ᱾ ᱟᱹᱰᱤ ᱫᱩᱠ ᱛᱮ ᱵᱮᱡᱟᱨ ᱛᱮ, ᱟᱹᱰᱤ ᱫᱩᱠ ᱛᱮ ᱵᱮᱡᱟᱨ ᱛᱮ ᱤᱧᱟᱹᱜ ᱪᱤᱴᱷᱤ ᱨᱮᱯᱮ ᱧᱮᱞᱟ, ᱚᱞ ᱟᱠᱟᱫ ᱡᱮ ᱯᱷᱮᱢᱮᱞᱤ ᱯᱨᱚᱵᱞᱮᱢ᱾ ᱛᱮᱦᱮᱧ ᱢᱤᱫᱴᱮᱱ ᱯᱟᱨᱜᱟᱱᱟ ᱵᱟᱵᱟ ᱞᱟᱹᱭ ᱦᱚᱴᱚ ᱟᱠᱟᱫ ᱡᱮ ᱵᱟᱝᱟ, ᱡᱟᱦᱟᱸᱭ ᱥᱟᱹᱨᱤᱜᱮ ᱯᱟᱨᱜᱟᱱᱟ ᱠᱟᱱᱟᱭ, ᱩᱱᱤ ᱫᱚ ᱟᱡᱟᱜ ᱚᱲᱟᱜ ᱫᱩᱣᱟᱨᱮ ᱦᱤᱲᱤᱧᱟ᱾ ᱮᱠᱪᱩᱭᱮᱞᱤ ᱥᱟᱹᱨᱤ ᱠᱟᱛᱷᱟᱧ ᱞᱟᱹᱭ ᱟᱯᱮ ᱠᱟᱱᱟ, ᱜᱚᱨᱚᱵᱽ ᱠᱟᱛᱮᱧ ᱞᱟᱹᱭ ᱮᱱᱟᱝ, ᱛᱮᱦᱮᱧ ᱢᱤᱫ ᱦᱚᱲ LAC development officer ᱦᱤᱥᱟᱹᱵ ᱛᱮ ᱟᱯᱮ ᱠᱚᱣᱟᱜ ᱟᱥᱤᱨᱵᱟᱫᱽ ᱛᱮ ᱱᱤᱭᱟᱹ ᱵᱚᱭᱚᱥ ᱨᱮ ᱡᱟᱦᱟᱸ ᱴᱟᱠᱟᱧ ᱨᱳᱡᱽᱜᱟᱨᱟ, ᱟᱸᱡᱚᱢ ᱞᱮᱠᱷᱟᱱ ᱫᱚᱯᱮ ᱦᱟᱦᱟᱲᱟᱜᱼᱟ᱾ ᱵᱟᱴ ᱯᱟᱨᱜᱟᱱᱟ ᱠᱷᱟᱹᱛᱤᱨ ᱛᱮᱦᱮᱧ ᱫᱚ ᱚᱠᱟ ᱡᱟᱭᱜᱟ ᱨᱤᱧ ᱛᱟᱦᱮᱸ ᱨᱮᱱᱟᱜ ᱠᱟᱛᱷᱟ ᱛᱤᱧ, ᱚᱱᱟ ᱫᱚ ᱱᱤᱛᱚᱜ ᱫᱚ ᱞᱟᱛᱟᱨ ᱨᱤᱧ ᱟᱬᱜᱚ ᱟᱠᱟᱱᱟ᱾ ᱡᱮᱢᱚᱱ ᱱᱚᱛᱮ ᱯᱟᱨᱜᱟᱱᱟ ᱢᱚᱦᱚᱞ ᱨᱤᱧ ᱴᱟᱭᱤᱢ ᱮᱢ ᱞᱮᱫᱼᱟ, ᱯᱟᱨᱜᱟᱱᱟ ᱵᱟᱭ ᱞᱟᱹᱭ ᱦᱚᱴᱚ᱾ ᱤᱧ ᱫᱚ ᱱᱚᱝᱠᱟ ᱫᱩᱠᱤᱧ ᱵᱩᱡᱷᱟᱹᱣ ᱟᱠᱟᱫᱼᱟ᱾ ᱛᱟᱭᱚᱢ ᱛᱮ ᱛᱚᱞᱟᱴ ᱯᱟᱨᱜᱟᱱᱟ ᱵᱟᱵᱟ ᱠᱷᱚᱲᱜᱚᱯᱩᱨ ᱨᱮ ᱢᱮᱛᱟᱹᱧ ᱠᱟᱱᱟ, ᱤᱧᱟᱹᱜ ᱮᱨᱤᱭᱟ ᱨᱮᱫᱚ ᱠᱤᱱᱛᱩ ᱤᱭᱟᱹ ᱫᱚ ᱵᱟᱝ ᱦᱩᱭᱩᱜᱼᱟ, ᱮᱱᱛᱮ ᱦᱚᱨ ᱜᱷᱮᱨᱟᱣ ᱫᱚ ᱵᱟᱝ ᱦᱩᱭᱩᱜᱼᱟ᱾ ᱟᱫᱚ ᱡᱩᱫᱤ ᱯᱟᱨᱜᱟᱱᱟ ᱵᱟᱵᱟ ᱟᱢ ᱴᱷᱮᱱ ᱡᱩᱫᱤ ᱵᱟᱝ ᱦᱩᱭᱩᱜᱼᱟ, ᱛᱟᱦᱚᱞᱮ ᱠᱷᱟᱱ ᱫᱚ ᱟᱫᱚ ᱤᱧ ᱫᱚ ᱪᱮᱫ ᱤᱧ ᱪᱤᱠᱟᱹᱭᱟ? ᱦᱮᱸ? ᱚᱠᱚᱭ ᱴᱷᱮᱱ ᱤᱧ ᱱᱮᱦᱚᱨᱚᱜᱼᱟ? ᱚᱱᱠᱟ ᱚᱱᱠᱟ ᱛᱮᱜᱮ ᱟᱫᱚ ᱚᱠᱚᱭ ᱦᱚᱸ ᱮᱥᱩᱨᱮᱱᱥ ᱫᱚ ᱵᱟᱠᱚ ᱮᱢᱟᱫᱤᱧᱟ ᱡᱮ ᱜᱟᱯᱟ ᱤᱭᱟᱹᱭ ᱢᱮ ᱢᱮᱱᱛᱮ᱾ ᱚᱸᱰᱮ ᱢᱤᱫᱴᱟᱝ ᱚᱞ ᱦᱩᱭᱱᱟ ᱡᱮ ᱚᱠᱟ ᱚᱠᱟ ᱡᱟᱭᱜᱟ ᱨᱮ ᱟᱵᱚ ᱛᱮᱦᱮᱧ ᱵᱚᱱ, ᱜᱟᱯᱟ ᱵᱚᱱ ᱡᱟᱸᱜᱮᱭᱟ ᱟᱨᱠᱤ᱾ ᱚᱸᱰᱮ ᱠᱷᱚᱱᱟᱜ ᱩᱰᱩᱠ ᱠᱟᱛᱮ ᱯᱚᱱᱚᱛ ᱯᱟᱨᱟᱱᱤᱠ ᱵᱟᱵᱟ ᱟᱨ ᱤᱧ ᱤᱧᱟᱹᱜ ᱚᱯᱷᱤᱥ ᱥᱩᱨ ᱨᱮ ᱛᱤᱸᱜᱩᱱ ᱠᱟᱱᱟ, ᱚᱨᱡᱩᱱ ᱵᱟᱹᱵᱩ, ᱦᱚᱸᱜᱼᱚᱭ ᱛᱚ ᱚᱵᱚᱥᱛᱟ ᱵᱤᱱ ᱧᱮᱞ ᱠᱮᱜᱼᱟ, ᱪᱮᱫ ᱞᱤᱧ ᱪᱤᱠᱟᱹᱭᱟ ᱢᱟ ᱞᱟᱹᱭ ᱵᱤᱱ? ᱟᱵᱚᱱᱟᱜ ᱫᱟᱱᱟᱝ ᱠᱟᱛᱷᱟ᱾ ᱛᱮᱦᱮᱧ ᱡᱩᱫᱤ ᱚᱨᱡᱩᱱ ᱵᱟᱹᱵᱩᱭ ᱛᱟᱦᱮᱸ ᱠᱚᱜᱼᱟ, ᱛᱮᱦᱮᱧ ᱫᱚ ᱦᱚᱭᱛᱳ ᱱᱚᱝᱠᱟᱱᱟᱜ ᱱᱩᱱᱟᱹᱜ ᱦᱚᱲ ᱫᱚ ᱵᱟᱵᱚᱱ ᱤᱭᱟᱹ ᱠᱚᱜᱼᱟ, ᱮᱵᱚᱝ ᱱᱚᱝᱠᱟᱱᱟᱜ ᱜᱷᱚᱴᱚᱱᱟ ᱜᱮ ᱵᱟᱝ ᱜᱷᱚᱴᱟᱣ ᱠᱚᱜᱼᱟ ᱦᱚᱭᱛᱳ᱾ ᱤᱱ ᱦᱤᱞᱳᱜ ᱫᱚ ᱚᱨᱡᱩᱱ ᱵᱟᱹᱵᱩᱭ ᱵᱩᱡᱷᱟᱹᱣ ᱞᱮᱫ ᱛᱟᱦᱮᱸ ᱠᱟᱱᱟ ᱡᱮ ᱵᱟᱝ, ᱚᱠᱟ ᱠᱷᱚᱱᱟᱜ ᱪᱮᱫ ᱦᱩᱭᱩᱜ ᱠᱟᱱ ᱛᱟᱦᱮᱸ ᱠᱟᱱᱟ᱾ ᱛᱮᱦᱮᱧ ᱡᱩᱫᱤ ᱩᱱᱤ ᱛᱟᱦᱮᱸ ᱠᱚᱜᱼᱟᱭ, ᱡᱚᱛᱚ ᱩᱴᱤ ᱩᱴᱤ ᱠᱚᱛᱟᱭ ᱟᱨ ᱞᱟᱹᱭ ᱠᱮ ᱛᱟᱵᱚᱱᱟ᱾ ᱛᱚ ᱚᱱᱟ ᱯᱚᱨᱮ ᱜᱮ ᱯᱳᱭᱞᱳ ᱫᱚ ᱚᱞᱚᱠ ᱵᱮᱥᱨᱟ ᱤᱫᱤ ᱠᱟᱛᱮ ᱛᱟᱦᱮᱸ ᱠᱟᱱᱟ, ᱩᱱᱤ ᱢᱮᱛᱟᱭ ᱠᱟᱱᱟ, "ᱚᱞᱚᱠ, ᱟᱫᱚ ᱟᱢ ᱫᱚ ᱜᱟᱯᱟ ᱫᱚ ᱟᱞᱚᱢ ᱜᱷᱮᱨᱟᱣᱟ, ᱞᱟᱹᱭᱟᱢ ᱠᱟᱹᱱᱟᱹᱧ, ᱟᱞᱚᱢ ᱡᱟᱸᱜᱮᱭᱟ, ᱟᱞᱚᱢ ᱡᱟᱸᱜᱮᱭᱟ᱾" ᱚᱱᱟ ᱯᱚᱨᱮ ᱜᱷᱟᱴᱟᱞ ᱤᱫᱤ ᱠᱟᱛᱮ ᱛᱟᱦᱮᱸ ᱠᱟᱱᱟ᱾ ᱤᱱ ᱦᱤᱞᱳᱜ ᱫᱚ ᱚᱨᱡᱩᱱ ᱵᱟᱹᱵᱩ ᱢᱤᱫᱴᱟᱝ ᱠᱟᱛᱷᱟ ᱞᱟᱹᱭ ᱞᱮᱫ ᱛᱟᱦᱮᱸ ᱠᱟᱱᱟ ᱡᱮ ᱜᱟᱯᱟᱱᱟᱜ ᱤᱭᱟᱹ ᱨᱮᱫᱚ, ᱮᱱᱛᱮ ᱦᱚᱨ ᱡᱟᱸᱜᱮ ᱨᱮᱫᱚ ᱤᱧ ᱢᱚᱱᱳᱨᱚᱧᱡᱚᱱ ᱫᱟᱭᱤᱛᱛᱚᱧ ᱮᱢᱟᱭ ᱠᱟᱱᱟ, ᱱᱩᱭᱟᱜ ᱚᱵᱡᱟᱨᱵᱷᱮᱥᱚᱱ ᱛᱮ ᱯᱩᱨᱟᱹ ᱡᱮᱞᱟ ᱟᱵᱚ ᱵᱚᱱ ᱜᱷᱮᱨᱟᱣᱟ᱾ ᱛᱚ ᱥᱟᱹᱨᱤ ᱥᱟᱹᱨᱤ ᱜᱮ, ᱢᱟᱱᱮ, ᱱᱩᱱ ᱫᱤᱱ ᱯᱟᱨᱜᱟᱱᱟ ᱢᱚᱦᱚᱞ ᱨᱮ ᱛᱟᱦᱮᱸ ᱠᱟᱛᱮ ᱛᱮᱦᱮᱧ ᱤᱧ ᱮᱥᱯᱤᱭᱟᱜ ᱠᱟᱛᱷᱟ ᱟᱸᱡᱚᱢ ᱠᱟᱛᱮ ᱢᱚᱱᱮ ᱨᱮ ᱛᱟᱦᱮᱸ ᱠᱟᱱᱟ, ᱟᱱᱰᱤᱵᱷᱟᱭᱰᱮᱰ ᱢᱮᱫᱽᱱᱤᱯᱩᱨ ᱫᱚ ᱮᱥᱯᱤ ᱫᱟᱨᱟᱭ ᱛᱮ ᱯᱚᱨᱤᱪᱟᱞᱤᱛᱚᱜ ᱠᱟᱱᱟ᱾ ᱛᱮᱦᱮᱧ ᱡᱟᱦᱟᱸᱭ ᱜᱮᱵᱚᱱ ᱦᱤᱡᱩᱜ, ᱫᱟᱭᱟ ᱠᱟᱛᱮ, ᱫᱟᱭᱟ ᱠᱟᱛᱮ ᱱᱚᱝᱠᱟ ᱫᱚ ᱟᱞᱚᱵᱚᱱ ᱠᱟᱹᱢᱤ ᱢᱟ, ᱡᱩᱫᱤ ᱥᱟᱶᱛᱟ ᱞᱟᱹᱜᱤᱫ ᱠᱟᱹᱢᱤ ᱵᱚᱱ ᱦᱮᱡ ᱟᱠᱟᱱ ᱠᱷᱟᱱ ᱫᱚ᱾ ᱤᱛᱤᱦᱟᱥ ᱜᱮ ᱞᱟᱹᱭᱟ ᱚᱱᱠᱟᱱᱟᱜ ᱠᱟᱛᱷᱟ᱾ ᱤᱧᱟᱹᱜ ᱠᱷᱮᱛᱨᱮ ᱦᱚᱸ ᱚᱱᱠᱟ ᱜᱮ ᱤᱭᱟᱹ ᱠᱟᱱᱟ᱾ ᱤᱧ ᱪᱮᱫ ᱤᱧ ᱪᱤᱠᱟᱹᱭᱟ ᱵᱟᱹᱧ ᱪᱤᱠᱟᱹᱭᱟ ᱵᱟᱹᱧ ᱤᱭᱟᱹ ᱞᱮᱫᱼᱟ, ᱥᱩᱫᱷᱩ ᱢᱮᱫᱦᱟ ᱠᱚᱨᱮ ᱨᱟᱜ ᱜᱮ ᱦᱤᱡᱩᱜ ᱠᱟᱱ ᱛᱟᱦᱮᱸ ᱠᱟᱱᱟ᱾ ᱤᱧ ᱨᱮᱱ ᱯᱟᱨᱜᱟᱱᱟ ᱠᱟᱱᱟ ᱠᱚ, ᱥᱩᱥᱟᱹᱨᱤᱭᱟᱹ ᱛᱷᱮᱠᱮ ᱟᱨᱟᱢᱵᱷᱚ ᱠᱚᱨᱮ, ᱡᱮᱞᱟ ᱜᱚᱰᱮᱛ ᱛᱷᱮᱠᱮ ᱟᱨᱟᱢᱵᱷᱚ ᱠᱚᱨᱮ, ᱤᱧ ᱨᱮᱱ ᱡᱟᱦᱟᱸᱭ ᱛᱟᱭᱱᱚᱢ ᱨᱮᱠᱚ ᱫᱩᱲᱩᱵ ᱞᱮᱱᱟ, ᱩᱱᱠᱩ ᱫᱚ ᱢᱤᱫᱴᱟᱝ ᱠᱟᱛᱷᱟ ᱵᱟᱝ ᱠᱚ ᱞᱟᱹᱭ ᱞᱮᱫᱼᱟ᱾ ᱩᱱᱠᱩ ᱡᱩᱫᱤ ᱠᱚ ᱤᱱ ᱦᱤᱞᱳᱜ ᱠᱚ ᱢᱮᱛᱟ ᱫᱤᱧᱟ ᱡᱮ, "ᱯᱟᱨᱜᱟᱱᱟ ᱵᱟᱵᱟ, ᱟᱢ ᱱᱚᱣᱟ ᱡᱩᱫᱤ ᱟᱛᱟᱝ ᱢᱮ, ᱟᱞᱮ ᱢᱮᱱᱟᱜ ᱟᱠᱟᱫ ᱞᱮᱭᱟ", ᱚᱠᱚᱭ ᱤᱫᱤ ᱠᱟᱛᱮᱢ ᱞᱟᱹᱲᱦᱟᱹᱭᱟ? ᱚᱱᱟᱛᱮ ᱥᱟᱱᱟᱢ ᱯᱟᱨᱜᱟᱱᱟ ᱠᱚᱴᱷᱮᱱ ᱱᱮᱦᱚᱨᱚᱜ ᱠᱟᱹᱱᱟᱹᱧ, ᱦᱟᱯᱮᱱ ᱫᱤᱱ ᱨᱮ ᱱᱚᱝᱠᱟ ᱫᱚ ᱟᱞᱚᱯᱮ ᱠᱟᱹᱢᱤᱭᱟ, ᱡᱟᱦᱟᱸ ᱫᱚ ᱥᱟᱶᱛᱟ ᱵᱟᱹᱲᱤᱡᱚᱜᱼᱟ᱾ ᱟᱨ ᱚᱱᱟ ᱟᱹᱲᱤᱥ ᱛᱮ, ᱚᱱᱟ ᱵᱮᱡᱟᱨ ᱛᱮ ᱤᱧ ᱫᱚ ᱠᱤᱱᱛᱩ ᱨᱤᱡᱟᱭᱤᱱ ᱤᱧ ᱮᱢ ᱟᱠᱟᱫᱼᱟ᱾ ᱤᱧᱟᱹᱜ ᱯᱩᱨᱟᱹ ᱪᱤᱴᱷᱤ ᱨᱮ ᱯᱟᱲᱦᱟᱣ ᱠᱟᱛᱮ ᱧᱮᱞ ᱛᱟᱵᱚᱱ ᱯᱮ, ᱚᱞ ᱟᱠᱟᱫᱼᱟ᱾ ᱟᱨᱦᱚᱸ ᱱᱚᱝᱠᱟᱱ ᱟᱹᱰᱤᱜᱟᱱ ᱜᱷᱚᱴᱚᱱᱟ ᱢᱮᱱᱟᱜ ᱟᱠᱟᱫᱼᱟ, ᱚᱱᱟ ᱠᱚᱫᱚ ᱵᱟᱹᱧ ᱞᱟᱹᱭᱟ᱾ ᱮᱠᱪᱩᱭᱮᱞᱤ ᱤᱧ ᱦᱤᱞᱳᱜ ᱫᱚ ᱠᱷᱩᱵ ᱠᱷᱩᱵ ᱥᱚᱠ ᱤᱧ ᱧᱟᱢ ᱟᱠᱟᱫᱼᱟ᱾ ᱵᱟᱝᱠᱷᱟᱱ ᱦᱩᱱᱟᱹᱝ ᱱᱚᱣᱟ ᱯᱟᱨᱜᱟᱱᱟ ᱯᱚᱫᱽ ᱠᱷᱚᱱᱟᱜ ᱫᱚ ᱵᱟᱹᱧ ᱨᱤᱡᱟᱭᱤᱱ ᱠᱮᱭᱟ ᱦᱩᱱᱟᱹᱝ᱾ ᱚᱱᱛᱚᱛᱚ ᱟᱨ ᱤᱧ ᱪᱮᱥᱴᱟ ᱞᱮᱫ ᱛᱟᱦᱮᱸ ᱠᱟᱱᱟ ᱡᱮ ᱟᱱᱰᱤᱵᱷᱟᱭᱰᱮᱰ ᱢᱮᱫᱽᱱᱤᱯᱩᱨ ᱡᱚᱛᱚ ᱦᱚᱲ ᱢᱤᱫ ᱴᱷᱮᱱ ᱟᱹᱜᱩ ᱠᱟᱛᱮ ᱢᱤᱫᱴᱟᱝ ᱛᱟᱲᱟᱢ ᱨᱮᱱᱟᱜ ᱤᱧ ᱪᱮᱥᱴᱟ ᱞᱮᱫ ᱛᱟᱦᱮᱸ ᱠᱟᱱᱟ, ᱢᱮᱱᱠᱷᱟᱱ ᱤᱧᱟᱹᱜ ᱠᱩᱠᱢᱩ ᱵᱟᱝ ᱤᱭᱟᱹ ᱟᱠᱟᱱᱟ᱾ ᱤᱧ ᱯᱷᱮᱞᱤᱭᱟᱨ ᱟᱠᱟᱱᱟ ᱮᱡ ᱮ ᱯᱟᱨᱜᱟᱱᱟ ᱦᱤᱥᱟᱹᱵ ᱛᱮ᱾ ᱢᱟ, ᱡᱩᱫᱤ ᱵᱟᱹᱲᱤᱡᱮᱫ ᱠᱷᱟᱱ ᱫᱚ, ᱵᱟᱹᱲᱤᱡ ᱟᱠᱟᱫ ᱠᱷᱟᱱ ᱫᱚ, ᱮᱱ ᱦᱤᱞᱳᱜ ᱡᱟᱦᱟᱸᱭ ᱠᱚᱠᱚ ᱛᱟᱦᱮᱸ ᱠᱟᱱᱟ, ᱤᱧ ᱡᱩᱫᱤ ᱛᱮᱦᱮᱧ ᱵᱟᱹᱲᱛᱤ ᱩᱲᱛᱤᱧ ᱞᱟᱹᱭ ᱟᱠᱟᱫᱼᱟ, ᱱᱩᱠᱩ ᱠᱚ ᱠᱩᱞᱤ ᱠᱚᱯᱮ, ᱮᱸᱰᱮᱠᱷᱟᱱ ᱫᱚ ᱱᱚᱣᱟ ᱨᱮᱱᱟᱜ ᱥᱚᱛᱭᱚᱛᱟ ᱡᱟᱪᱟᱭ ᱦᱩᱭᱩᱜᱼᱟ᱾ ᱢᱟ ᱮᱱᱠᱷᱟᱱ ᱥᱟᱱᱟᱢ ᱠᱚᱜᱮ ᱡᱚᱛᱷᱟᱛ ᱡᱟᱭᱜᱟ ᱨᱮ ᱢᱟᱹᱱ ᱮᱢ ᱠᱟᱛᱮ ᱤᱧᱟᱹᱜ ᱠᱷᱟᱴᱚ ᱢᱟᱪᱷᱟ ᱠᱟᱛᱷᱟ ᱱᱚᱰᱮ ᱜᱮᱧ ᱞᱟᱹᱭ ᱠᱮᱫᱟ᱾ ᱡᱚᱦᱟᱨ᱾ ᱡᱟᱭᱦᱳᱠ, ᱟᱵᱚ